ᱚᱱᱛᱚᱨᱡᱟᱢᱤ ᱢᱤᱥᱨᱚ ᱡᱮᱦᱚᱞ ᱮ ᱪᱟᱞᱟᱜᱼᱟ᱾ ᱡᱟᱦᱟᱸᱭ ᱫᱚ ᱯᱷᱮᱠ ᱯᱚᱫᱽᱢᱚᱥᱨᱤ ᱚᱱᱛᱚᱨᱡᱟᱢᱤ ᱢᱤᱥᱨᱚ, ᱩᱱᱤ ᱱᱤᱛᱚᱜ ᱡᱤᱦᱚᱞ ᱮ ᱥᱮᱱᱚᱜᱼᱟ᱾ ᱱᱚᱝᱠᱟᱱ ᱠᱷᱚᱵᱚᱨ ᱱᱤᱛᱚᱜ ᱥᱟᱢᱟᱝ ᱛᱮ ᱦᱤᱡᱩᱜ ᱠᱟᱱᱟ᱾ ᱟᱡ ᱡᱤᱦᱚᱞ ᱥᱮᱱᱚᱜ ᱥᱟᱶ ᱥᱟᱶᱛᱮ ᱟᱡ ᱡᱟᱦᱟᱸ ᱥᱤᱨᱯᱷᱟᱹᱭ ᱦᱟᱢᱮᱴ ᱟᱠᱟᱫᱼᱟ ᱯᱚᱫᱽᱢᱚᱥᱨᱤ ᱨᱮᱭᱟᱜ, ᱚᱱᱟ ᱢᱟᱹᱱ ᱥᱚᱱᱢᱟᱱ ᱠᱚ ᱦᱚᱸᱭ ᱟᱹᱪᱩᱨ ᱨᱩᱣᱟᱹᱲ ᱠᱟᱜᱼᱟ᱾ ᱡᱟᱦᱟᱸᱭ ᱯᱚᱫᱽᱢᱚᱥᱨᱤ ᱚᱱᱛᱚᱨᱡᱟᱢᱤ ᱢᱤᱥᱨᱚ ᱪᱮ ᱟᱹᱫᱤᱵᱟᱹᱥᱤ ᱵᱷᱟᱥᱟ ᱠᱚ ᱫᱩᱥᱟᱹᱣ ᱞᱮᱫ ᱛᱟᱦᱮᱱᱮ, ᱩᱱᱤ ᱚᱱᱛᱚᱨᱡᱟᱢᱤ ᱢᱤᱥᱨᱚ ᱱᱤᱛᱚᱜ ᱡᱤᱦᱚᱞ ᱨᱮᱭᱟᱜ ᱥᱮᱱᱚᱜ ᱨᱮᱭᱟᱜ ᱴᱷᱟᱹᱣᱠᱟᱹ ᱟᱠᱟᱱᱟ᱾ ᱚᱱᱛᱚᱨᱡᱟᱢᱤ ᱢᱤᱥᱨᱚ ᱡᱤᱦᱚᱞᱮ ᱪᱟᱞᱟᱜᱼᱟ᱾ ᱡᱟᱦᱟᱸᱭ ᱪᱮ ᱯᱚᱫᱽᱢᱚᱥᱨᱤ ᱚᱱᱛᱚᱨᱡᱟᱢᱤ ᱢᱤᱥᱨᱚ ᱡᱤᱦᱚᱞᱮ ᱪᱟᱞᱟᱜᱼᱟ ᱢᱮᱱᱛᱮ ᱵᱟᱲᱟᱭ ᱟᱠᱟᱱᱟ, ᱡᱟᱦᱟᱸᱭ ᱫᱚ ᱯᱷᱮᱠ ᱯᱚᱫᱽᱢᱚᱥᱨᱤ ᱢᱮᱱᱛᱮ ᱱᱤᱛᱚᱜ ᱵᱟᱲᱟᱭ ᱧᱟᱢ ᱟᱠᱟᱱᱟ᱾ ᱡᱟᱦᱟᱸᱭ ᱯᱷᱮᱠ ᱚᱱᱛᱚᱨᱡᱟᱢᱤ ᱢᱤᱥᱨᱚ ᱪᱮ ᱪᱟᱞᱟᱣᱮᱱ 31 ᱰᱤᱥᱮᱢᱵᱚᱨ ᱦᱤᱞᱳᱜ ᱢᱤᱫ ᱫᱚᱭᱱᱤᱠ ᱥᱚᱢᱵᱟᱫ ᱯᱚᱛᱨᱚ ᱨᱮ ᱟᱡᱟᱜ ᱢᱤᱫᱴᱟᱝ ᱟᱨᱴᱤᱠᱟᱞ ᱪᱷᱟᱯᱟ ᱞᱮᱱᱟ, ᱡᱟᱦᱟᱸ ᱫᱚ ᱟᱹᱫᱤᱵᱟᱹᱥᱤ ᱵᱷᱟᱥᱟ ᱞᱟᱹᱜᱤᱫ ᱳᱰᱤᱭᱟ ᱚᱠᱠᱷᱚᱨ ᱢᱮᱱᱛᱮ ᱢᱤᱫ ᱟᱨᱴᱤᱠᱟᱞ ᱮ ᱪᱷᱟᱯᱟ ᱞᱮᱜᱼᱟ᱾ ᱚᱱᱟ ᱟᱨᱴᱤᱠᱟᱞ ᱨᱮᱜᱮ ᱟᱹᱫᱤᱵᱟᱹᱥᱤᱭᱟᱜ ᱡᱟᱦᱟᱸ ᱛᱤᱱᱟᱹᱜ ᱞᱤᱯᱤ ᱢᱮᱱᱟᱜᱼᱟ, ᱚᱱᱟ ᱠᱚᱫᱚ ᱫᱩᱥᱟᱹᱣ ᱥᱟᱶ ᱥᱟᱶᱛᱮ ᱚᱱᱟ ᱠᱚ ᱚᱵᱳᱭᱜᱟᱱᱤᱠ ᱠᱚ ᱮᱢᱟᱱ ᱠᱚ ᱦᱟᱱᱠᱟ ᱱᱟᱝᱠᱟ ᱟᱭᱢᱟ ᱜᱟᱱᱮ ᱫᱩᱥᱟᱹᱣ ᱞᱮᱜᱼᱟ᱾ ᱟᱨ ᱚᱱᱟ ᱵᱷᱟᱥᱟ ᱠᱚᱫᱚ ᱩᱰᱤᱭᱟᱹ ᱚᱠᱠᱷᱚᱨ ᱛᱮ ᱮᱱᱟᱝ ᱞᱟᱹᱭ ᱥᱚᱫᱚᱨᱚᱜᱼᱟ ᱢᱮᱱᱛᱮ ᱱᱚᱝᱠᱟ ᱢᱤᱫ ᱟᱨᱴᱤᱠᱟᱞ ᱨᱮ ᱚᱞ ᱞᱮᱜᱼᱟ᱾ ᱚᱱᱟ ᱟᱨᱴᱤᱠᱟᱞ ᱚᱞ ᱛᱟᱭᱚᱢ ᱟᱭᱢᱟ ᱜᱟᱱ ᱴᱚᱴᱷᱟ ᱨᱮ ᱟᱹᱫᱤᱵᱟᱹᱥᱤ ᱵᱤᱨᱟᱹᱫᱟᱹᱨᱤ ᱨᱤᱱ ᱦᱚᱲ ᱠᱚ ᱚᱱᱛᱚᱨᱡᱟᱢᱤ ᱢᱤᱥᱨᱚ ᱵᱤᱨᱳᱫᱷ ᱨᱮ FIR ᱥᱟᱶ ᱥᱟᱶᱛᱮ ᱟᱡᱟᱜ ᱵᱩᱥᱩᱵ ᱯᱩᱛᱲᱟᱹ ᱦᱚᱸᱠᱚ ᱫᱚᱦᱚᱱ ᱞᱮᱜᱼᱟ᱾ ᱚᱱᱟ ᱫᱚᱦᱚᱱ ᱥᱟᱶ ᱥᱟᱶ ᱛᱮᱜᱮ ᱟᱡᱟᱜ ᱩᱲᱣᱟᱹ ᱦᱚᱸ ᱵᱚᱲᱦᱟᱣ ᱟᱠᱟᱱᱟ᱾ ᱯᱚᱫᱽᱢᱚᱥᱨᱤ ᱚᱱᱛᱚᱨᱡᱟᱢᱤ ᱢᱤᱥᱨᱚ ᱱᱤᱛᱚᱜ ᱡᱤᱦᱚᱞ ᱥᱮᱱ ᱨᱮᱭᱟᱜ ᱴᱷᱟᱹᱣᱠᱟᱹ ᱟᱠᱟᱱᱟ᱾ ᱟᱨ ᱡᱟᱦᱟᱸ ᱟᱡ ᱯᱚᱫᱽᱢᱚᱥᱨᱤ ᱟᱣᱟᱨᱰ ᱮ ᱧᱟᱢ ᱟᱠᱟᱫᱼᱟ, ᱡᱟᱦᱟᱸ ᱛᱤᱱᱟᱹᱜ ᱢᱟᱱ ᱥᱚᱱᱢᱟᱱ ᱮ ᱧᱟᱢ ᱟᱠᱟᱫᱼᱟ, ᱚᱱᱟ ᱦᱚᱸᱭ ᱟᱹᱪᱩᱨ ᱨᱩᱣᱟᱹᱲᱟ, ᱱᱚᱝᱠᱟᱱ ᱠᱷᱚᱵᱚᱨ ᱦᱤᱡᱩᱜ ᱠᱟᱱᱟ᱾ ᱜᱷᱚᱴᱚᱱᱟ ᱫᱚ ᱱᱚᱝᱠᱟ, 2023 ᱥᱟᱞ ᱞᱟᱹᱜᱤᱫ 25 ᱡᱟᱱᱩᱣᱟᱨᱤ 2023 ᱨᱮ ᱯᱚᱫᱽᱢᱚᱥᱨᱤ ᱟᱣᱟᱨᱰ ᱜᱷᱳᱥᱱᱟ ᱞᱮᱱᱟ, ᱡᱟᱦᱟᱸ ᱨᱮ ᱪᱮ ᱚᱱᱛᱚᱨᱡᱟᱢᱤ ᱢᱤᱥᱨᱚ ᱧᱩᱛᱩᱢ ᱛᱮ ᱜᱷᱳᱥᱱᱟ ᱞᱮᱱᱟ᱾ ᱟᱨ ᱚᱱᱟ ᱟᱣᱟᱨᱰ ᱫᱚ ᱛᱟᱦᱮᱸ ᱠᱟᱱᱟ ᱥᱟᱶᱦᱮᱫ ᱟᱨ ᱥᱮᱪᱮᱫ ᱞᱟᱹᱜᱤᱫ, ᱥᱟᱦᱤᱛᱛᱚ ᱟᱨ ᱥᱮᱪᱮᱫ ᱞᱟᱹᱜᱤᱫ᱾ ᱢᱮᱱᱠᱷᱟᱱ ᱩᱱᱤ ᱯᱷᱮᱠ ᱚᱱᱛᱚᱨᱡᱟᱢᱤ ᱢᱤᱥᱨᱚ ᱫᱚ ᱚᱱᱟ ᱟᱣᱟᱨᱰ ᱟᱹᱜᱩ ᱞᱟᱹᱜᱤᱫ ᱮ ᱥᱮᱱ ᱞᱮᱱᱟ, ᱢᱮᱱᱠᱷᱟᱱ ᱚᱱᱟ ᱟᱣᱟᱨᱰ ᱫᱚ ᱟᱨ ᱢᱤᱫ ᱦᱚᱲ, ᱡᱟᱦᱟᱸᱭ ᱫᱚ ᱵᱷᱩᱵᱚᱱᱮᱥᱚᱨ ᱨᱤᱱᱤᱡ ᱯᱚᱥᱩ ᱰᱟᱠᱛᱚᱨ ᱟᱨ ᱥᱟᱶᱦᱮᱫᱤᱭᱟᱹ, ᱵᱟᱝᱢᱟ ᱥᱟᱦᱤᱛᱭᱚ ᱠᱚ ᱟᱨ ᱯᱨᱟᱬᱤ ᱪᱤᱠᱤᱛᱥᱚᱠ ᱠᱚ, ᱩᱱᱤ ᱴᱷᱮᱱ ᱯᱷᱳᱱ ᱠᱚᱞ ᱦᱮᱡ ᱞᱮᱱᱟ ᱟᱨ ᱩᱱᱤ ᱠᱚ ᱥᱟᱨᱦᱟᱣ ᱞᱮᱫᱮᱭᱟ, ᱟᱹᱵᱤᱱ ᱯᱚᱫᱽᱢᱚᱥᱨᱤ ᱟᱣᱟᱨᱰ ᱛᱮᱠᱚ ᱟᱣᱟᱨᱰ ᱠᱮᱫ ᱵᱤᱱᱟ ᱪᱮ ᱥᱟᱨᱦᱟᱣ ᱠᱮᱫ ᱵᱤᱱᱟ, ᱚᱱᱟ ᱞᱟᱹᱜᱤᱫ ᱟᱹᱰᱤ ᱡᱳᱨ ᱠᱚ ᱥᱟᱨᱦᱟᱣ ᱞᱮᱫᱮᱭᱟ᱾ ᱢᱮᱱᱠᱷᱟᱱ ᱯᱷᱮᱠ ᱯᱚᱫᱽᱢᱚᱥᱨᱤ, ᱡᱟᱦᱟᱸᱭ ᱫᱚ ᱰᱷᱮᱝᱠᱟᱱᱟᱞ ᱨᱤᱱᱤᱡ ᱢᱤᱫ ᱥᱟᱢᱵᱟᱫᱤᱠ ᱠᱚ, ᱩᱱᱤ ᱱᱚᱣᱟ ᱟᱣᱟᱨᱰ ᱟᱹᱜᱩ ᱞᱟᱹᱜᱤᱫ ᱫᱤᱞᱞᱤ ᱛᱮ ᱥᱮᱱ ᱞᱮᱱᱟ ᱟᱨ ᱨᱟᱥᱴᱨᱚᱯᱚᱛᱤ ᱴᱷᱮᱱ ᱠᱷᱚᱱ ᱱᱚᱣᱟ ᱯᱚᱫᱽᱢᱚᱥᱨᱤ ᱟᱣᱟᱨᱰ ᱦᱟᱛᱟᱣ ᱞᱮᱫᱼᱟ᱾ ᱟᱨ ᱩᱱᱤᱜᱮ ᱪᱟᱞᱟᱣᱮᱱ ᱫᱤᱱ ᱨᱮ ᱟᱹᱫᱤᱵᱟᱹᱥᱤ ᱠᱚ ᱞᱟᱹᱜᱤᱫ ᱱᱚᱝᱠᱟ ᱴᱤᱯᱯᱚᱬᱤ ᱚᱞ ᱠᱟᱛᱮᱫ ᱠᱷᱚᱵᱚᱨ ᱠᱟᱜᱚᱡᱽ ᱨᱮ ᱩᱪᱷᱟᱹᱱ ᱞᱮᱱᱟ᱾ ᱟᱨ ᱚᱱᱟ ᱠᱟᱛᱷᱟ ᱚᱥᱚᱞ ᱚᱱᱛᱚᱨᱡᱟᱢᱤ ᱢᱤᱥᱨᱚ, ᱡᱟᱦᱟᱸᱭ ᱫᱚ ᱯᱚᱥᱩ ᱰᱟᱠᱛᱚᱨ ᱟᱨ ᱥᱟᱶᱦᱮᱫᱤᱭᱟᱹ, ᱩᱱᱤ ᱪᱟᱞᱟᱣᱮᱱ ᱫᱤᱱ ᱨᱮ ᱦᱟᱭ ᱠᱳᱨᱴ ᱨᱮ ᱠᱮᱥ ᱞᱮᱫᱼᱟᱭ ᱡᱮ ᱱᱩᱭ ᱤᱧᱟᱹᱜ ᱟᱣᱟᱨᱰ ᱟᱨ ᱢᱤᱫᱴᱟᱝ ᱯᱷᱮᱠ ᱚᱱᱛᱚᱨᱡᱟᱢᱤ ᱢᱤᱥᱨᱚᱭ ᱤᱫᱤ ᱟᱠᱟᱫᱼᱟ ᱢᱮᱱᱛᱮ᱾ ᱚᱱᱟᱜᱮ ᱪᱟᱞᱟᱣᱮᱱ 12 ᱯᱷᱮᱵᱽᱨᱩᱣᱟᱨᱤ ᱦᱤᱞᱳᱜ ᱡᱚᱥᱴᱤᱥ ᱮᱥ ᱠᱮ ᱯᱟᱬᱤᱜᱨᱟᱦᱤ ᱥᱩᱬᱟᱱᱤ ᱠᱟᱛᱮᱫ ᱦᱤᱡᱩᱜ ᱠᱟᱱ ᱯᱷᱮᱵᱽᱨᱩᱣᱟᱨᱤ 24 ᱛᱟᱹᱨᱤᱠᱷ ᱦᱤᱞᱳᱜ ᱵᱟᱱᱟ ᱦᱚᱲ ᱛᱚᱛᱛᱷᱚ ᱥᱟᱞᱟᱜ ᱦᱟᱭ ᱠᱳᱨᱴ ᱨᱮ ᱦᱟᱡᱚᱨᱚᱜ ᱞᱟᱹᱜᱤᱫ ᱮ ᱱᱳᱴᱤᱥ ᱟᱠᱟᱫ ᱠᱤᱱᱟ᱾ ᱡᱩᱫᱤ ᱰᱷᱮᱝᱠᱟᱱᱟᱞ ᱨᱤᱱᱤᱡ ᱚᱱᱛᱚᱨᱡᱟᱢᱤ ᱢᱤᱥᱨᱚ ᱯᱷᱮᱠ ᱮ ᱚᱰᱚᱠᱚᱜᱼᱟ, ᱮᱱᱠᱷᱟᱱ ᱟᱡ ᱡᱟᱦᱟᱸ ᱯᱚᱫᱽᱢᱚᱥᱨᱤ ᱟᱣᱟᱨᱰ ᱮ ᱧᱟᱢ ᱟᱠᱟᱫ, ᱚᱱᱟ ᱦᱚᱸ ᱟᱹᱪᱩᱨ ᱨᱩᱣᱟᱹᱲᱟᱭᱟ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱥᱟᱨᱦᱟᱣ ᱞᱮᱫᱮᱭᱟ ᱠᱚ, ᱚᱱᱟ ᱦᱚᱸ ᱟᱹᱪᱩᱨ ᱥᱟᱶᱛᱮ ᱡᱤᱦᱚᱞ ᱦᱚᱸᱭ ᱥᱮᱱ ᱫᱟᱲᱮᱭᱟᱜᱼᱟ, ᱱᱚᱝᱠᱟᱱ ᱠᱷᱚᱵᱚᱨ ᱦᱤᱡᱩᱜ ᱠᱟᱱᱟ᱾ ᱛᱚᱵᱮ ᱦᱤᱡᱩᱜ ᱠᱟᱱ ᱯᱷᱮᱵᱽᱨᱩᱣᱟᱨᱤ 24 ᱦᱤᱞᱳᱜ ᱪᱮᱫ ᱨᱟᱭ ᱦᱤᱡᱩᱜ ᱠᱟᱱᱟ, ᱚᱱᱟ ᱪᱚᱴᱨᱮ ᱡᱚᱛᱚ ᱦᱚᱲᱟᱜ ᱱᱚᱡᱚᱨ ᱛᱟᱦᱮᱱ ᱠᱟᱱᱟ᱾